ᱦᱮᱞᱳ ᱜᱟᱭᱤᱥ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱪᱟᱱᱰᱤᱞ ᱵᱟᱡᱟᱨ ᱠᱷᱚᱱ, ᱡᱟᱦᱟᱸ ᱨᱩᱢ ᱨᱮ ᱟᱞᱮ ᱞᱮ ᱛᱟᱦᱮᱱᱟ, ᱚᱱᱟ ᱨᱩᱢ ᱠᱷᱚᱱ ᱥᱴᱟᱨᱴ ᱦᱩᱭᱩᱜ ᱠᱟᱱᱟ᱾ ᱟᱨ ᱦᱚᱞᱟ ᱢᱟ ᱥᱚᱠᱛᱚ ᱦᱚᱭ ᱠᱮᱜᱼᱟ, ᱫᱟᱜ ᱠᱮᱜᱼᱟ, ᱛᱚ ᱚᱲᱟᱜ ᱥᱮᱱ ᱫᱚ ᱪᱟᱞᱟᱜ ᱵᱟᱹᱧ ᱜᱟᱱ ᱞᱮᱜᱼᱟ, ᱚᱸᱰᱮ ᱜᱮᱞᱮ ᱛᱟᱦᱮᱸ ᱞᱮᱱᱟ᱾ ᱟᱞᱮ ᱞᱮ ᱛᱟᱦᱮᱱᱟ ᱱᱚᱣᱟ ᱨᱩᱢ ᱨᱮ᱾ ᱛᱚ ᱥᱚᱢᱟᱭ ᱰᱨᱮᱥ ᱨᱮᱰᱤ ᱠᱟᱱᱟ ᱱᱟᱜ, ᱱᱚᱣᱟ ᱠᱚᱨᱮ ᱞᱮ ᱡᱟᱹᱯᱤᱫᱟ ᱡᱟᱦᱟᱸ ᱛᱤᱥ ᱠᱚᱨᱮ ᱧᱤᱫᱟᱹ ᱵᱟᱲᱟᱜ ᱞᱮᱠᱷᱟᱱ᱾ ᱟᱨ ᱵᱟᱦᱨᱮ ᱨᱮᱱᱟᱜ ᱥᱤᱱ ᱴᱟᱜ ᱱᱚᱝᱠᱟ ᱢᱮᱱᱟᱜᱼᱟ᱾ ᱯᱷᱟᱥᱴ ᱯᱷᱞᱳᱨ ᱨᱮᱞᱮ ᱛᱟᱦᱮᱱᱟ᱾ ᱟᱨ ᱱᱤᱛᱚᱜ ᱫᱚᱞᱮ ᱚᱰᱚᱠ ᱠᱟᱱᱟ ᱠᱟᱨᱟᱱᱰᱤ ᱪᱟᱞᱟᱜ ᱞᱟᱹᱜᱤᱫ᱾ ᱛᱚ ᱪᱚᱞᱚ ᱛᱚᱵᱮ ᱛᱮᱦᱮᱧ ᱫᱚ ᱠᱟᱨᱟᱱᱰᱤ ᱥᱮᱱ ᱵᱚ ᱪᱟᱞᱟᱜᱼᱟ᱾ ᱚᱰᱚᱝ ᱮᱱᱟᱞᱮ ᱱᱤᱛᱚᱜ ᱫᱚ ᱨᱩᱢ ᱠᱷᱚᱱ, ᱟᱨ ᱞᱟᱛᱟᱨ ᱠᱷᱚᱱ ᱛᱟᱞᱮ ᱱᱚᱜᱼᱚ ᱱᱚᱝᱠᱟ ᱧᱮᱞᱚᱜᱼᱟ᱾ ᱟᱨ ᱪᱮᱛᱟᱱ ᱨᱮᱞᱮ ᱛᱟᱦᱮᱱᱟ ᱟᱞᱮ ᱫᱚ, ᱪᱮᱛᱟᱱ ᱴᱟᱜ ᱨᱮ ᱞᱩᱜᱽᱲᱤ ᱠᱚ ᱛᱟᱥᱮ ᱠᱟᱱᱟ ᱚᱸᱰᱮ᱾ ᱪᱚᱞᱚ ᱛᱚᱵᱮ ᱪᱟᱞᱟᱣ ᱟᱵᱚᱱ ᱱᱤᱛᱚᱜ ᱰᱤᱯᱴᱤ ᱥᱮᱱ ᱱᱟᱜ᱾ ᱚᱱᱮ ᱜᱟᱹᱰᱤ ᱠᱚ ᱛᱟᱞᱮ ᱢᱟᱲᱟᱝ ᱥᱮᱱ ᱨᱮ ᱢᱮᱱᱟᱜᱼᱟ᱾ ᱮᱱᱟᱝ ᱥᱮᱛᱟᱜ ᱨᱤᱧ ᱟᱹᱨᱩᱵ ᱨᱮᱰᱤ ᱠᱟᱜᱼᱟ, ᱨᱚᱦᱚᱲ ᱮᱱᱟ ᱱᱤᱛᱚᱜ ᱫᱚ᱾ ᱱᱤᱛᱚᱜ ᱞᱮ ᱥᱮᱴᱮᱨ ᱟᱠᱟᱱᱟ ᱪᱷᱟᱯᱯᱟᱱ ᱵᱷᱳᱜᱽ ᱨᱮ᱾ ᱟᱨ ᱱᱚᱣᱟ ᱪᱷᱟᱯᱯᱟᱱ ᱵᱷᱳᱜᱽ ᱨᱮ ᱱᱤᱛᱚᱜ ᱢᱤᱴᱷᱟ ᱠᱚ ᱪᱟᱞᱟᱜ ᱠᱟᱱᱟ ᱱᱟᱜ, ᱦᱟᱛᱟᱣ ᱠᱚ ᱵᱚᱞᱚ ᱟᱠᱟᱱᱟ᱾ ᱟᱨ ᱛᱮᱦᱮᱧ ᱫᱚ ᱡᱟᱢᱥᱮᱫᱽᱯᱩᱨ ᱫᱚ ᱠᱟᱹᱴᱤᱡ ᱯᱷᱟᱸᱠᱟ ᱯᱷᱟᱸᱠᱟ ᱫᱷᱟᱨᱟ ᱜᱮᱭᱟ, ᱴᱷᱤᱠ ᱟᱪᱷᱮ᱾ ᱟᱨ ᱠᱟᱹᱴᱤᱡ ᱜᱷᱟᱹᱲᱤᱡ ᱯᱚᱨᱮ ᱱᱟᱜ ᱨᱮᱞᱤ ᱩᱰᱩᱝᱚᱜᱼᱟ ᱱᱟᱜ, ᱨᱮᱞᱤ ᱫᱚ ᱵᱟᱝ, ᱪᱮᱫ ᱠᱚ ᱢᱮᱛᱟᱜᱼᱟ, ᱡᱩᱞᱩᱥ᱾ ᱢᱟᱲᱟᱝ ᱨᱮ ᱴᱮᱱᱴ ᱠᱚ ᱵᱮᱱᱟᱣ ᱟᱠᱟᱱᱟ, ᱚᱱᱟ ᱠᱚᱨᱮ ᱡᱮᱢᱚᱱ ᱫᱟᱜ ᱠᱚ ᱱᱟᱜ ᱠᱚ ᱮᱢᱟ ᱠᱚᱣᱟ᱾ ᱟᱨ ᱱᱤᱛᱚᱜ ᱫᱚ ᱴᱟᱭᱤᱢ ᱦᱩᱭᱩᱜ ᱠᱟᱱᱟ 2 ᱵᱟᱡᱟᱜ ᱠᱟᱱᱟ, ᱞᱟᱜᱽᱵᱷᱟᱜᱽ 3, 3:30 ᱵᱟᱡᱮ ᱞᱮᱠᱟ ᱱᱟᱜ ᱚᱰᱚᱝᱚᱜᱼᱟ᱾ ᱛᱚ ᱪᱚᱞᱚ ᱡᱚᱞᱫᱤ ᱢᱟᱨᱞᱤ ᱵᱚ ᱡᱟᱢᱥᱮᱫᱽᱯᱩᱨ ᱠᱷᱚᱱ ᱵᱚ ᱚᱰᱚᱝᱚᱜᱼᱟ᱾ ᱟᱹᱰᱤ ᱠᱷᱟᱹᱞᱤ ᱜᱮᱭᱟ ᱱᱤᱛᱚᱜ, ᱱᱚᱰᱮ ᱞᱮ ᱞᱳᱰ ᱮᱱᱟ, ᱛᱤᱱᱟᱹᱜ ᱥᱟᱢᱟᱱ ᱵᱟᱹᱠᱤ ᱢᱮᱱᱟᱜᱼᱟ᱾ ᱛᱚ ᱪᱚᱞᱚ ᱛᱚᱵᱮ ᱱᱤᱛᱚᱜ ᱞᱳᱰ ᱟᱵᱚᱱ᱾ ᱱᱚᱣᱟ ᱫᱚ ᱪᱮᱫ ᱠᱟᱱᱟ ᱥᱚᱢᱟᱭ? ᱜᱚᱫᱨᱮᱡᱽ᱾ next day. Hello guys, ᱥᱟᱱᱟᱢ ᱠᱚ ᱡᱚᱦᱟᱨ ᱜᱮ᱾ ᱛᱮᱦᱮᱧ ᱫᱚ ᱫᱚᱥᱟᱨ ᱢᱟᱦᱟ ᱫᱤᱱ ᱠᱟᱱᱟ᱾ ᱯᱤᱪᱷᱞᱟ ᱵᱞᱚᱜ ᱫᱚ ᱵᱟᱭ ᱠᱚᱢᱯᱞᱤᱴ ᱮᱱᱟ, ᱛᱚ ᱛᱮᱦᱮᱧ ᱵᱞᱚᱜ ᱤᱧ ᱵᱮᱱᱟᱣᱮᱫᱼᱟ᱾ ᱛᱮᱦᱮᱧ ᱫᱚᱧ ᱦᱮᱡ ᱟᱠᱟᱱᱟ ᱨᱟᱡᱽᱱᱚᱜᱚᱨ ᱥᱮᱱ᱾ ᱨᱟᱡᱽᱱᱚᱜᱚᱨ ᱨᱮᱱᱟᱜ ᱢᱤᱫᱴᱟᱝ ᱟᱛᱳᱧ ᱦᱮᱡ ᱟᱠᱟᱱᱟ᱾ ᱱᱚᱰᱮ ᱯᱷᱮᱢᱟᱥ ᱢᱤᱫᱴᱟᱝ ᱚᱡᱷᱟ ᱛᱟᱦᱮᱱᱟᱭ᱾ ᱛᱚ ᱧᱩᱛᱩᱢ ᱠᱚᱫᱚ ᱤᱧ ᱦᱚᱸ ᱩᱱᱟᱹᱜ ᱫᱚ ᱵᱟᱹᱧ ᱵᱟᱲᱟᱭᱟ᱾ ᱚᱱᱟ ᱚᱲᱟᱜ ᱴᱟᱜ ᱠᱟᱱᱟ, ᱨᱟᱡᱽᱱᱚᱜᱚᱨ ᱨᱳᱰ ᱴᱟᱜ ᱠᱟᱱᱟ ᱚᱱᱟ ᱫᱚ᱾ ᱡᱚᱡᱚᱢ ᱥᱮᱱ ᱫᱚ ᱪᱟᱞᱟᱣ ᱟᱠᱟᱱᱟ ᱨᱟᱡᱽᱱᱚᱜᱚᱨ ᱢᱟᱨᱠᱮᱴ ᱴᱟᱜ, ᱟᱨ ᱞᱮᱸᱜᱟ ᱥᱮᱱ ᱫᱚ ᱪᱟᱞᱟᱣ ᱟᱠᱟᱱᱟ ᱦᱟᱛᱟ᱾ ᱚᱱᱟ ᱪᱚᱠ ᱨᱮ ᱢᱤᱫᱴᱟᱝ ᱦᱟᱺᱰᱤ ᱵᱟᱹᱴᱤ ᱠᱷᱩᱞᱟᱹᱣ ᱟᱠᱟᱱᱟ᱾ ᱟᱨ ᱱᱚᱣᱟ ᱫᱚ ᱠᱟᱱᱟ ᱜᱳᱵᱤᱱᱫᱽᱯᱩᱨ ᱟᱹᱛᱩ᱾ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱜᱳᱵᱤᱱᱫᱽᱯᱩᱨ᱾ ᱱᱚᱜᱼᱚ ᱱᱚᱰᱮ ᱠᱟᱱᱟ ᱚᱡᱷᱟ ᱚᱲᱟᱜ ᱴᱟᱜ᱾ ᱟᱨ ᱤᱧ ᱫᱚᱧ ᱦᱮᱡ ᱟᱠᱟᱱᱟ ᱱᱚᱜᱼᱚᱭ ᱢᱟᱨᱮ ᱜᱟᱹᱰᱤ ᱴᱟᱜ᱾ ᱢᱟᱨᱮ ᱜᱮᱭᱟ, ᱱᱟᱢᱵᱟᱨ ᱯᱞᱮᱴ ᱫᱚ ᱵᱟᱹᱱᱩᱜᱼᱟ, ᱞᱮᱠᱤᱱ ᱜᱟᱹᱰᱤ ᱫᱚ ᱢᱟᱨᱮ ᱜᱮᱭᱟ᱾ ᱢᱟᱨᱮ ᱢᱤᱱᱟᱹᱧᱟ ᱱᱤᱛᱚᱜ, ᱟᱨᱟᱢ ᱥᱮ ᱜᱟᱹᱰᱤ ᱨᱤᱧ ᱟᱨᱟᱢᱮᱜᱼᱟ ᱱᱟᱦᱟᱜ᱾ ᱚᱱᱟ ᱯᱚᱨᱮ ᱱᱟᱦᱟᱜ ᱪᱟᱞᱟᱜ ᱦᱩᱭᱩᱜᱼᱟ ᱱᱟᱦᱟᱜ ᱚᱲᱟᱜ ᱥᱮᱫ ᱱᱟᱦᱟᱜ᱾ ᱯᱮᱛᱤ ᱨᱮᱠᱚ ᱦᱤᱡᱩᱜ ᱠᱟᱱᱟ ᱱᱟᱦᱟᱜ, ᱚᱡᱷᱟ ᱚᱲᱟᱜ ᱛᱮᱦᱮᱧ ᱫᱚ ᱟᱹᱜᱩ ᱦᱩᱭ ᱠᱟᱱᱟ, ᱢᱟᱹᱞᱤᱠ ᱠᱚ, ᱚᱲᱟᱜ ᱨᱤᱱᱤᱡ ᱠᱚ᱾ ᱴᱷᱤᱠ ᱜᱮᱭᱟ, ᱪᱚᱞᱚ ᱛᱚᱵᱮ ᱪᱟᱞᱟᱜ ᱟᱵᱚᱱ ᱟᱨ ᱪᱟᱱᱰᱤᱞ ᱵᱟᱡᱟᱨ ᱨᱮᱵᱚᱱ ᱧᱟᱯᱟᱢᱟ᱾ ᱱᱤᱛᱚᱜ ᱫᱚ ᱦᱮᱡ ᱦᱩᱭ ᱠᱟᱱᱟ ᱠᱟᱱᱰᱨᱟ ᱨᱮᱱᱟᱜ ᱯᱷᱮᱢᱟᱥ ᱪᱟᱣᱢᱤᱱ ᱫᱚᱠᱟᱱ᱾ ᱱᱚᱰᱮ ᱪᱟᱣᱢᱤᱱ ᱤᱧ ᱡᱚᱢᱮᱜᱼᱟ᱾ ᱱᱚᱣᱟ ᱫᱚᱠᱟᱱ ᱠᱟᱱᱟ, ᱱᱚᱣᱟ ᱫᱚᱠᱟᱱ ᱫᱚ ᱢᱮᱱᱟᱜᱼᱟ ᱱᱚᱰᱮ ᱯᱷᱮᱥᱚᱱ ᱵᱟᱡᱟᱨ ᱞᱟᱛᱟᱨ, ᱟᱨ ᱚᱱᱛᱮ ᱨᱮ ᱢᱮᱱᱟᱜᱼᱟ ᱛᱷᱟᱱᱟ, ᱠᱟᱱᱰᱨᱟ ᱛᱷᱟᱱᱟ᱾ ᱛᱚ ᱪᱚᱞᱚ ᱛᱚᱵᱮ ᱡᱚᱢᱟᱵᱚᱱ ᱱᱤᱛᱚᱜ ᱪᱟᱣᱢᱤᱱ, ᱪᱤᱠᱮᱱ ᱪᱟᱣᱢᱤᱱ᱾ ᱱᱤᱛᱚᱜ ᱫᱚᱧ ᱦᱮᱡ ᱮᱱᱟ ᱚᱲᱟᱜ᱾ ᱪᱟᱭᱵᱟᱥᱟ, ᱪᱟᱭᱵᱟᱥᱟ ᱫᱚ ᱵᱟᱝ, ᱪᱟᱞᱟᱣ ᱞᱮᱱᱟᱹᱧ ᱛᱟᱦᱮᱸᱫ᱾ ᱚᱠᱚᱭ ᱪᱟᱞᱟᱣ ᱞᱮᱱᱟ? ᱦᱮᱸ? ᱨᱟᱡᱽᱱᱚᱜᱚᱨ᱾ ᱨᱟᱡᱽᱱᱚᱜᱚᱨ, ᱨᱟᱡᱽᱱᱚᱜᱚᱨ ᱤᱧ ᱪᱟᱞᱟᱣ ᱞᱮᱱᱟ ᱛᱟᱦᱮᱸᱫ, ᱟᱨ ᱚᱸᱰᱮ ᱠᱷᱚᱱ ᱫᱚᱧ ᱦᱮᱡ ᱮᱱᱟ᱾ ᱟᱨ ᱱᱤᱛᱚᱜ ᱦᱮᱡ ᱮᱱᱟᱹᱧ ᱱᱚᱰᱮ ᱪᱷᱳᱴᱳ ᱛᱟᱹᱠᱤᱱ ᱴᱤᱵᱷᱤ ᱠᱤᱱ ᱧᱮᱞᱮᱫᱼᱟ, CID᱾ ᱫᱩᱲᱩᱵ ᱟᱠᱟᱱᱟᱭ ᱱᱚᱰᱮ ᱢᱮᱰᱟᱢ ᱴᱷᱮᱱ, ᱞᱟᱡᱟᱜ ᱠᱟᱱᱟᱭ᱾ ᱟᱨ ᱟᱞᱮ ᱪᱷᱳᱴᱳ ᱠᱮ ᱫᱚ ᱡᱚᱢᱟᱜ ᱤᱧ ᱟᱹᱜᱩ ᱟᱠᱟᱫᱮᱭᱟ᱾ ᱪᱮᱫ ᱡᱚᱢᱟᱜ ᱠᱟᱱᱟ ᱪᱷᱳᱴᱳ? ᱥᱤᱸᱜᱟᱲᱟ᱾ क्या है? ᱥᱤᱸᱜᱟᱲᱟ? दिखाओ, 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 इधर दिखाओ। इधर दिखाओ। इधर दिखाओ, इधर। इधर दिखाओ, इधर। हाँ, क्या है? मरीच है, मरीच। मरीच है? और उसमें क्या है? समोसा है। क्या है? समोसा। समोसा है। खाने सकेगा सब? हाँ। ठीक है, खाओ। ᱢᱟᱢᱤ ᱠᱚ ᱮᱢᱟᱭ ᱢᱮ ᱠᱟᱹᱴᱤᱡ, ᱦᱮᱸ ᱥᱮ? ᱡᱚᱢ ᱥᱮ ᱵᱟᱝ? ᱦᱮᱸ? ᱤᱧ ᱩᱱᱤ ᱯᱟᱞᱮ ᱵᱟᱢ ᱡᱚᱢᱟ᱾ ᱴᱷᱤᱠ ᱜᱮᱭᱟ, ᱪᱚᱞᱚ ᱛᱚᱵᱮ ᱰᱨᱮᱥ ᱠᱚ ᱵᱚᱫᱚᱞ ᱠᱟᱛᱮ ᱱᱤᱛᱚᱜ ᱠᱟᱹᱴᱤᱡ ᱵᱟᱦᱨᱮ ᱥᱮᱱ ᱵᱚ ᱪᱟᱞᱟᱜᱼᱟ, ᱴᱷᱟᱱᱰᱟ ᱦᱟᱣᱟ ᱵᱚ ᱡᱚᱢᱟ᱾ ᱱᱤᱛᱚᱜ ᱫᱚ ᱧᱤᱫᱟᱹᱭᱮᱱᱟ, ᱱᱤᱛᱚᱜ ᱜᱤᱫᱽᱨᱟᱹ ᱠᱚ ᱱᱚᱰᱮ ᱯᱷᱩᱴᱵᱚᱞ ᱠᱚ ᱯᱨᱮᱠᱴᱤᱥᱮᱫ ᱛᱟᱦᱮᱸᱫ᱾ ᱯᱨᱮᱠᱴᱤᱥ ᱥᱟᱹᱛ ᱮᱱᱟ ᱠᱚ᱾ ᱜᱤᱫᱽᱨᱟᱹ ᱠᱚ ᱯᱩᱨᱟᱹ ᱯᱨᱮᱠᱴᱤᱥ ᱪᱟᱞᱟᱜ ᱠᱟᱱᱟ᱾ ᱟᱨ ᱱᱚᱛᱮ ᱟᱞᱮ ᱪᱷᱳᱴᱩ ᱢᱮᱱᱟᱭᱟ, ᱪᱷᱳᱴᱩ ᱠᱷᱮᱞ ᱵᱚᱞ ᱱᱤᱛᱚᱜ᱾ ᱦᱮᱸ, ᱪᱷᱳᱴᱩ᱾ ᱫᱟᱲᱮᱭᱟᱜ ᱠᱟᱱᱟᱢ ᱥᱮ ᱭᱟ? ᱫᱟᱲᱮᱭᱟᱜ ᱠᱟᱱ ᱜᱮ᱾ ᱱᱤᱛᱚᱜ ᱫᱚ ᱰᱷᱮᱨ ᱧᱤᱫᱟᱹᱭᱮᱱᱟ᱾ ᱟᱨ ᱚᱱᱟ ᱢᱟᱲᱟᱝ ᱨᱮ ᱴᱚᱞ ᱠᱟᱱᱟ, ᱴᱚᱞ᱾ ᱴᱚᱞ ᱵᱨᱤᱡᱽ, ᱯᱷᱟᱴᱟ ᱴᱚᱞ ᱯᱞᱟᱡᱟ᱾ ᱟᱨ ᱱᱚᱜᱼᱚ ᱱᱟ ᱪᱷᱳᱴᱟ ᱪᱷᱳᱴᱟ ᱢᱚᱭᱫᱟᱱ ᱨᱮᱜᱮ ᱯᱨᱮᱠᱴᱤᱥ ᱟᱠᱚ, ᱰᱮᱞᱤ ᱯᱨᱮᱠᱴᱤᱥ ᱫᱚ᱾ ᱡᱟᱹᱥᱛᱤ ᱫᱚ ᱵᱟᱭ ᱥᱮᱬᱟᱦᱟ, ᱱᱤᱱᱟᱹᱜ ᱦᱩᱰᱤᱧ ᱜᱮᱭᱟ᱾ ᱚᱸᱰᱮ ᱜᱮ ᱱᱤᱱᱟᱹᱜ ᱜᱟᱱ ᱠᱚ ᱚᱰᱚᱝ ᱠᱟᱱᱟ ᱛᱮᱦᱮᱧ ᱫᱚ ᱯᱨᱮᱠᱴᱤᱥ ᱨᱮ᱾